ᱱᱤᱛᱚᱜ ᱡᱟᱦᱟᱸ ᱰᱷᱮᱨ ᱟᱵᱚ ᱦᱟᱴ ᱯᱟᱛᱟ ᱛᱟᱵᱚᱱ ᱦᱩᱭᱩᱜ ᱠᱟᱱᱟ, ᱯᱷᱩᱴᱵᱚᱞ ᱠᱷᱮᱞᱳᱸᱰ ᱪᱮ ᱜᱟᱛᱮᱜ ᱠᱟᱱ ᱛᱟᱵᱚᱱ, ᱠᱟᱛᱷᱟ ᱫᱚ ᱱᱚᱣᱟ ᱦᱚᱸ ᱵᱮᱥ ᱜᱮᱭᱟ, ᱢᱮᱱᱠᱷᱟᱱ ᱠᱟᱛᱷᱟ ᱫᱚ ᱱᱚᱣᱟ ᱦᱩᱭᱩᱜ ᱠᱟᱱᱟ, ᱟᱢᱟᱜ ᱠᱮᱨᱤᱭᱟᱨ ᱨᱩᱯ ᱛᱮ ᱠᱚᱨᱟᱣ ᱢᱮ᱾ ᱡᱮ ᱟᱹᱛᱷᱟᱹᱲᱤ ᱜᱮ ᱡᱟᱦᱟᱸ ᱨᱮᱜᱮ ᱦᱩᱭᱩᱜ ᱠᱟᱱᱟ, ᱚᱱᱟ ᱫᱚ ᱠᱟᱹᱴᱤᱡ ᱵᱟᱹᱲᱤᱡᱚᱜ ᱠᱟᱱᱟ᱾ ᱱᱚᱜᱼᱚᱭ ᱡᱮ ᱦᱟᱸᱰᱮ ᱱᱟᱰᱮ ᱛᱮᱦᱮᱧ ᱰᱤᱡᱮ ᱞᱟᱜᱽᱬᱮ ᱪᱮ ᱪᱷᱟᱯᱨᱟ ᱪᱷᱟᱯᱨᱤ ᱮᱱᱮᱡ ᱵᱚᱱ ᱢᱮᱱᱮᱜᱼᱟ, ᱮᱱᱮᱡ ᱥᱮᱨᱮᱧ ᱦᱚᱸ ᱱᱟᱯᱟᱭᱟᱜ ᱠᱟᱱ ᱜᱮᱭᱟ, ᱢᱮᱱᱠᱷᱟᱱ ᱚᱱᱟᱴᱟᱜ ᱡᱤᱱᱤᱥ ᱟᱢ ᱠᱮᱨᱤᱭᱟᱨ ᱞᱮᱠᱟᱛᱮ ᱟᱹᱜᱩᱭ ᱢᱮ᱾ ᱟᱨ ᱱᱤᱛᱚᱜ ᱵᱷᱟᱨᱚᱛ ᱥᱚᱨᱠᱟᱨᱟᱜ ᱡᱟᱦᱟᱸ ᱱᱤᱭᱩ ᱮᱰᱩᱠᱮᱥᱚᱱ ᱯᱚᱞᱤᱥᱤ 2020 ᱨᱮ ᱱᱚᱣᱟ ᱠᱚᱦᱚᱸᱭ ᱥᱟᱹᱢᱤᱞ ᱟᱠᱟᱫᱼᱟ, ᱮᱱᱠᱷᱟᱱ ᱵᱟᱹᱲᱤᱡ ᱡᱤᱱᱤᱥ ᱫᱚ ᱵᱟᱝ ᱠᱟᱱᱟ᱾ ᱢᱮᱱᱠᱷᱟᱱ ᱟᱢ ᱚᱱᱟᱴᱟᱜ ᱮᱰᱩᱠᱮᱥᱚᱱ ᱨᱮ ᱟᱹᱜᱩᱭ ᱢᱮ, ᱟᱢᱟᱜ ᱞᱟᱭᱤᱯᱷ ᱨᱮ ᱥᱮᱴᱮᱞᱰ ᱢᱮ, ᱡᱮ ᱵᱟᱝᱜᱮ ᱦᱟᱯᱮ ᱦᱟᱴ ᱯᱟᱛᱟ ᱨᱮ, ᱢᱟᱱᱮ, ᱯᱟᱛᱟ ᱦᱩᱭᱩᱜ ᱠᱟᱱᱟ, ᱤᱧ ᱫᱚ ᱚᱸᱰᱮ ᱜᱤᱧ ᱫᱚᱱᱟ ᱟᱨ ᱚᱸᱰᱮ ᱵᱷᱳᱨ ᱫᱚ ᱵᱟᱝᱜᱮ᱾ ᱢᱮᱱᱠᱷᱟᱱ ᱱᱚᱣᱟᱴᱟᱜ ᱡᱤᱱᱤᱥ ᱫᱚ ᱟᱢᱟᱜ ᱠᱮᱨᱤᱭᱟᱨ ᱨᱩᱯ ᱛᱮ ᱟᱹᱜᱩᱭ ᱢᱮ᱾ ᱤᱱᱟᱹ᱾ ᱡᱚᱦᱟᱨ ᱜᱮ ᱜᱟᱛᱮ ᱠᱚ, ᱤᱧ ᱥᱟᱱᱛᱤ ᱦᱮᱢᱵᱨᱚᱢ ᱟᱨ ᱱᱚᱣᱟ ᱟᱹᱫᱤᱢ ᱢᱟᱨᱥᱟᱞ ᱱᱤᱭᱩᱡᱽ ᱨᱮ ᱥᱟᱱᱟᱢ ᱠᱚ ᱥᱟᱹᱜᱩᱱ ᱟᱛᱟᱝ ᱫᱟᱨᱟᱢᱮᱫ ᱯᱮᱭᱟ᱾ ᱛᱚ ᱜᱟᱛᱮ ᱠᱚ, ᱛᱮᱦᱮᱧ ᱫᱚᱵᱚᱱ ᱦᱮᱡ ᱥᱮᱴᱮᱨ ᱟᱠᱟᱱᱟ ᱱᱚᱣᱟ ᱡᱷᱟᱲᱠᱷᱚᱸᱰ ᱯᱚᱱᱚᱛ ᱥᱚᱨᱟᱭᱠᱮᱞᱟ ᱰᱤᱥᱴᱨᱤᱠᱴ, ᱨᱟᱡᱽᱱᱚᱜᱚᱨ ᱵᱞᱚᱠ, ᱡᱟᱦᱟᱸ ᱫᱚ ᱡᱷᱩᱢᱟᱹᱲ ᱟᱹᱛᱩ ᱛᱮ ᱱᱟᱦᱟᱜ᱾ ᱟᱨ ᱱᱚᱣᱟ ᱡᱷᱩᱢᱟᱹᱲ ᱟᱹᱛᱩ ᱨᱮᱜᱮ ᱱᱟᱦᱟᱜ ᱢᱤᱫᱴᱤᱡ ᱢᱟᱨᱟᱝ ᱫᱩᱯᱲᱩᱵ ᱠᱚ ᱫᱚᱦᱚ ᱟᱠᱟᱫᱼᱟ᱾ ᱟᱨ ᱱᱚᱰᱮ ᱜᱮ ᱱᱟᱦᱟᱜ ᱟᱵᱚᱨᱮᱱ ᱢᱟᱨᱟᱝ ᱢᱟᱨᱟᱝ ᱜᱚᱢᱠᱮ, ᱡᱟᱦᱟᱸ ᱫᱚ ᱢᱟᱹᱡᱷᱤ ᱯᱟᱨᱜᱟᱱᱟ ᱠᱚᱠᱚ ᱦᱚᱦᱚ ᱟᱠᱟᱫ ᱠᱚᱣᱟ ᱱᱟᱦᱟᱜ᱾ ᱟᱨ ᱟᱵᱚᱨᱮᱱ, ᱛᱚ ᱪᱮᱫ ᱞᱮᱠᱟᱱ ᱫᱩᱯᱲᱩᱵ ᱠᱚ ᱫᱚᱦᱚ ᱟᱠᱟᱫ, ᱥᱟᱱᱟᱢᱟᱜ ᱵᱚᱱ ᱵᱟᱲᱟᱭ ᱫᱟᱲᱮᱭᱟᱜᱼᱟ᱾ ᱛᱚ ᱱᱚᱣᱟ ᱵᱷᱤᱰᱤᱭᱳ ᱮᱦᱚᱵ ᱠᱷᱚᱱᱟᱜ ᱢᱩᱪᱟᱹᱫ ᱧᱮᱞ ᱛᱟᱵᱚᱱ ᱯᱮ ᱟᱨ ᱵᱚᱱ ᱵᱟᱲᱟᱭᱟ ᱡᱮ ᱡᱮᱥᱮᱥᱤᱴᱤ ᱪᱮᱫ ᱠᱟᱱᱟ ᱟᱨ ᱡᱮᱥᱮᱥᱤᱴᱤ ᱪᱮᱫ ᱮ ᱥᱟᱯᱲᱟᱣ ᱟᱠᱟᱫ, ᱱᱚᱣᱟ ᱟᱵᱚ ᱥᱟᱱᱟᱢᱟᱜ ᱵᱚᱱ ᱠᱩᱞᱤ ᱠᱚᱣᱟ ᱟᱨ ᱵᱚᱱ ᱵᱟᱲᱟᱭ ᱫᱟᱲᱮᱭᱟᱜᱼᱟ᱾ ᱛᱚ ᱪᱚᱞᱚ ᱵᱚᱱ ᱛᱚᱵᱮ ᱠᱷᱟᱱ᱾ ᱢᱤᱫᱴᱤᱡ ᱜᱚᱢᱠᱮ ᱵᱚᱱ ᱧᱟᱢ ᱟᱠᱟᱫᱮᱭᱟ ᱱᱟᱦᱟᱜ, ᱛᱚ ᱜᱚᱢᱠᱮ ᱜᱮᱵᱚᱱ ᱠᱩᱞᱤᱭᱮᱭᱟ᱾ ᱜᱚᱢᱠᱮ, ᱞᱟᱦᱟᱛᱮ ᱡᱚᱦᱟᱨ ᱜᱮ᱾ ᱦᱮᱸ, ᱡᱚᱦᱟᱨ᱾ ᱟᱹᱵᱤᱱᱟᱜ ᱩᱯᱨᱩᱢ ᱵᱤᱱ ᱞᱟᱹᱭ ᱧᱚᱜᱟ? ᱤᱧ ᱫᱚ ᱡᱤᱛᱨᱟᱹᱭ ᱦᱟᱸᱥᱫᱟ, ᱰᱤᱵᱟᱹᱰᱤ ᱢᱟᱹᱡᱷᱤ ᱟᱭᱳ ᱦᱚᱯᱚᱱ᱾ ᱟᱪᱪᱷᱟ ᱜᱚᱢᱠᱮ, ᱱᱚᱰᱮ ᱡᱮ ᱡᱟᱦᱟᱸ ᱫᱩᱯᱲᱩᱵ ᱠᱚ ᱫᱚᱦᱚ ᱟᱠᱟᱫᱼᱟ, ᱱᱚᱰᱮ ᱫᱚ ᱱᱟᱦᱟᱜ ᱪᱮᱫ ᱤᱫᱤ ᱠᱟᱛᱮ ᱱᱟᱦᱟᱜ ᱱᱚᱝᱠᱟ ᱫᱩᱯᱲᱩᱵ ᱠᱚ ᱫᱚᱦᱚ ᱟᱠᱟᱫᱼᱟ, ᱱᱚᱰᱮ ᱵᱤᱱ ᱞᱟᱹᱭ ᱥᱚᱫᱚᱨ ᱧᱚᱜᱟ? ᱛᱮᱦᱮᱧ ᱟᱹᱰᱤ ᱨᱟᱹᱥᱠᱟᱹ ᱨᱮᱭᱟᱜ ᱠᱟᱛᱷᱟ ᱠᱟᱱᱟ ᱡᱮ ᱡᱷᱩᱢᱟᱹᱲ ᱢᱟᱹᱡᱷᱤ ᱵᱟᱵᱟ ᱟᱨ ᱡᱤᱥᱤᱥᱤᱴᱤ ᱨᱤᱱ ᱡᱟᱦᱟᱸ ᱛᱤᱱᱟᱹᱜ ᱜᱮ ᱠᱟᱹᱢᱤᱭᱟᱹ ᱠᱚᱲᱟ ᱠᱩᱲᱤ ᱠᱚ ᱦᱚᱛᱮᱡ ᱛᱮ ᱛᱮᱦᱮᱧ ᱱᱚᱣᱟ ᱡᱷᱩᱢᱟᱹᱲ ᱟᱠᱷᱲᱟ ᱨᱮ ᱡᱟᱦᱟᱸ ᱠᱟᱹᱢᱤ ᱠᱚ ᱩᱨᱟᱹᱞ ᱟᱠᱟᱫᱼᱟ, ᱱᱚᱣᱟ ᱫᱚ ᱟᱹᱰᱤ ᱟᱹᱰᱤ ᱥᱟᱨᱦᱟᱣ ᱟᱠᱟᱱ ᱠᱟᱹᱢᱤ ᱠᱟᱱᱟ᱾ ᱛᱮᱦᱮᱧ ᱡᱩᱫᱤ ᱢᱮᱱᱟ, ᱱᱚᱣᱟ ᱠᱚᱞᱦᱟᱱ ᱯᱨᱚᱢᱚᱱᱰᱚᱞ ᱨᱮᱭᱟᱜ ᱢᱚᱬᱮᱴᱤ ᱫᱤᱥᱚᱢ ᱢᱮᱱᱟᱜᱼᱟ, ᱫᱷᱟᱲ, ᱠᱩᱪᱩᱝ, ᱵᱟᱨᱦᱟ, ᱯᱟᱛᱠᱚᱢ ᱨᱤᱱ ᱚᱠᱚᱭ ᱢᱟᱹᱡᱷᱤᱭᱟᱜ ᱪᱮ ᱯᱟᱨᱜᱟᱱᱟ ᱦᱟᱜ ᱡᱟᱦᱟᱸ ᱩᱪᱟᱹᱲ, ᱢᱟᱱᱮ ᱩᱭᱦᱟᱹᱨ ᱜᱮ ᱵᱟᱝ ᱦᱮᱡ ᱞᱮᱱᱟ ᱡᱮ ᱦᱟᱯᱮ ᱥᱮ ᱤᱧ ᱨᱮᱱ ᱢᱟᱱᱮ ᱦᱚᱯᱚᱱ ᱠᱚ ᱚᱠᱟ ᱞᱮᱠᱟᱧ ᱟᱹᱭᱩᱨ ᱥᱩᱛᱩᱜ ᱤᱫᱤ ᱠᱚᱣᱟ᱾ ᱞᱟᱦᱟ ᱥᱮᱫ, ᱢᱟᱱᱮ ᱢᱟᱲᱟᱝ ᱥᱮᱫ ᱡᱟᱦᱟᱸ ᱞᱮᱠᱟ ᱟᱵᱚᱨᱮᱱ ᱢᱟᱹᱡᱷᱤ ᱠᱚ ᱯᱟᱨᱜᱟᱱᱟ ᱠᱚ ᱛᱟᱦᱮᱸ ᱞᱮᱱ ᱛᱟᱦᱮᱸ ᱫᱚ, ᱩᱱᱠᱩ ᱫᱚ ᱟᱠᱚᱨᱮᱱ ᱦᱚᱯᱚᱱ ᱠᱚ ᱚᱠᱟ ᱥᱮᱫ ᱛᱮᱠᱚ ᱞᱟᱦᱟᱜᱼᱟ, ᱚᱱᱟ ᱦᱚᱨ ᱫᱤᱥᱟᱹ ᱠᱚ ᱩᱫᱩᱜ ᱟᱠᱚᱣᱟ᱾ ᱚᱱᱟ ᱞᱟᱹᱜᱤᱫ ᱛᱮ ᱩᱱᱠᱩ ᱫᱚᱵᱚᱱ ᱢᱮᱛᱟ ᱟᱠᱟᱫ ᱠᱚᱣᱟ ᱢᱟᱹᱡᱷᱤ ᱵᱟᱵᱟ ᱪᱮ ᱯᱟᱨᱜᱟᱱᱟ ᱵᱟᱵᱟ᱾ ᱡᱟᱦᱟᱸ ᱦᱤᱞᱳᱜ ᱜᱮ ᱟᱵᱚᱣᱟᱜ ᱩᱯᱨᱩᱢ ᱵᱚᱱ ᱞᱟᱹᱭᱚᱜᱚᱜᱼᱟ, ᱚᱱᱟ ᱞᱟᱦᱟ ᱨᱮᱵᱚᱱ ᱢᱮᱱᱟ ᱡᱮ ᱵᱟᱝ, ᱤᱧ ᱫᱚ ᱯᱷᱟᱞᱱᱟ ᱟᱛᱳ ᱨᱤᱱᱤᱡ ᱯᱷᱟᱞᱱᱟ ᱢᱟᱹᱡᱷᱤ ᱦᱚᱯᱚᱱ ᱠᱟᱹᱱᱟᱹᱧ ᱢᱮᱱᱛᱮ᱾ ᱠᱷᱟᱱ ᱱᱚᱜᱼᱚᱭ ᱡᱮ ᱱᱟᱦᱟᱜ ᱠᱟᱨ ᱨᱮ ᱡᱮ ᱟᱵᱚᱨᱮᱱ ᱡᱟᱦᱟᱸᱭ ᱢᱟᱹᱡᱷᱤ ᱠᱚ ᱢᱮᱱᱟᱜ ᱠᱚᱣᱟ, ᱩᱱᱠᱩ ᱫᱚ ᱥᱚᱡᱷᱮ ᱠᱟᱛᱷᱟ ᱢᱮᱱ ᱞᱮᱠᱚ ᱠᱷᱟᱱ ᱫᱚᱠᱚ ᱵᱤᱴᱚᱞ ᱧᱚᱜ ᱟᱠᱟᱱᱟ᱾ ᱵᱤᱴᱚᱞ ᱫᱚ ᱪᱮᱫ ᱞᱮᱠᱟ? ᱥᱚᱡᱷᱮ ᱠᱟᱛᱷᱟ ᱠᱟᱱᱟ, ᱥᱟᱢᱟᱡᱤᱠ ᱟᱹᱨᱤ ᱟᱨ ᱨᱟᱡᱽᱱᱤᱛᱤᱠ ᱟᱹᱨᱤ ᱫᱚ ᱵᱷᱤᱱᱟᱹ ᱵᱷᱤᱱᱟᱹ ᱜᱮᱭᱟ, ᱢᱮᱱᱠᱷᱟᱱ ᱟᱹᱰᱤ ᱥᱩᱨ ᱥᱩᱯᱩᱨ ᱨᱮᱭᱟᱜ ᱡᱤᱱᱤᱥ ᱠᱟᱱᱟ᱾ ᱢᱮᱱᱠᱷᱟᱱ ᱱᱚᱣᱟ ᱫᱚ ᱟᱹᱰᱤ ᱜᱮ ᱵᱷᱤᱱᱟᱹ ᱜᱮᱭᱟ ᱠᱤᱱ ᱵᱟᱱᱟᱨ᱾ ᱥᱚᱢᱟᱡᱽ ᱟᱹᱨᱤᱭᱟᱜ ᱫᱚ ᱵᱷᱤᱱᱟᱹ ᱜᱮᱭᱟ ᱟᱨ ᱨᱟᱡᱽ ᱟᱹᱨᱤᱭᱟᱜ ᱫᱚ ᱵᱷᱤᱱᱟᱹ ᱜᱮᱭᱟ᱾ ᱢᱮᱱᱠᱷᱟᱱ ᱱᱩᱠᱩ ᱢᱟᱹᱡᱷᱤ ᱠᱚ ᱛᱟᱵᱚᱱ ᱥᱚᱢᱟᱡᱽ ᱟᱹᱨᱤ ᱟᱨ ᱨᱟᱡᱽ ᱟᱹᱨᱤ ᱫᱚᱠᱚ ᱢᱮᱥᱟ ᱠᱟᱛᱮ ᱠᱚ ᱪᱟᱞᱟᱜ ᱠᱟᱱᱟ᱾ ᱚᱱᱟ ᱠᱷᱟᱹᱛᱤᱨ ᱛᱮ ᱛᱮᱦᱮᱧ ᱟᱹᱛᱩ ᱟᱹᱛᱩ ᱨᱮ ᱵᱤᱵᱟᱹᱫ ᱦᱩᱭᱩᱜ ᱠᱟᱱᱟ᱾ ᱟᱨ ᱵᱮᱥ ᱦᱚᱨᱛᱮ ᱩᱭᱦᱟᱹᱨ ᱨᱮ, ᱢᱟᱱᱮ, ᱡᱟᱦᱟᱸᱭ ᱡᱩᱫᱤ ᱚᱞ ᱯᱟᱲᱦᱟᱣ ᱟᱠᱟᱱ ᱦᱚᱲ ᱠᱚ ᱛᱟᱦᱮᱱᱟ ᱡᱮ ᱱᱚᱝᱠᱟ ᱯᱷᱟᱞᱱᱟ ᱵᱚᱱ ᱩᱫᱽᱫᱮᱥᱟ, ᱯᱷᱟᱞᱱᱟ ᱵᱚᱱ ᱠᱟᱹᱢᱤᱭᱟ, ᱚᱱᱟ ᱠᱟᱹᱢᱤ ᱵᱟᱝ ᱦᱩᱭᱩᱜ ᱠᱟᱱᱟ᱾ ᱛᱮᱦᱮᱧ ᱡᱟᱦᱟᱸ ᱞᱮᱠᱟ ᱡᱷᱩᱢᱟᱹᱲ ᱟᱹᱛᱩ ᱨᱮ ᱡᱟᱦᱟᱸ ᱡᱮᱥᱤᱥᱤ ᱨᱮᱱ ᱠᱚᱲᱟ ᱠᱚ, ᱚᱞ ᱯᱟᱲᱦᱟᱣᱟᱱ ᱠᱚᱲᱟ ᱠᱚᱠᱚ ᱯᱮᱨᱮᱡ ᱟᱠᱟᱱᱟ, ᱟᱨ ᱩᱱᱠᱩ ᱠᱚ ᱵᱩᱫᱷᱤ ᱫᱤᱥᱟᱹ ᱠᱮᱜᱼᱟ ᱡᱮ ᱟᱵᱚ ᱡᱚᱠᱷᱚᱱ ᱵᱚᱱ ᱞᱟᱦᱟ ᱟᱠᱟᱱᱟ, ᱮᱱᱠᱷᱟᱱ ᱟᱵᱚ ᱥᱟᱶᱛᱮ ᱟᱵᱚ ᱠᱷᱚᱱ ᱛᱟᱭᱚᱢ ᱨᱮᱱ ᱡᱟᱦᱟᱸ ᱜᱮ ᱦᱟᱸᱜ, ᱢᱟᱱᱮ, ᱵᱚᱭᱦᱟ ᱠᱚ ᱵᱩᱦᱤᱱ ᱠᱚ ᱢᱮᱱᱟᱜ ᱠᱚᱣᱟ, ᱩᱱᱠᱩ ᱚᱠᱟ ᱞᱮᱠᱟ ᱛᱮᱵᱚᱱ ᱞᱟᱦᱟ ᱠᱚᱣᱟ, ᱩᱱᱠᱩ ᱚᱱᱟ ᱞᱟᱹᱜᱤᱫ ᱠᱚ ᱵᱩᱫᱷᱤ ᱫᱤᱥᱟᱹ ᱠᱮᱜᱼᱟ᱾ ᱥᱟᱶᱛᱮ ᱚᱲᱟᱜ ᱨᱮ ᱡᱟᱦᱟᱸ ᱜᱮ ᱛᱤᱱᱟᱹᱜ ᱜᱮ, ᱢᱟᱱᱮ, ᱵᱟᱹᱦᱩ ᱠᱩᱲᱤ ᱠᱚ ᱢᱮᱱᱟᱜ ᱠᱚᱣᱟ, ᱟᱭᱳ ᱦᱚᱲ ᱠᱚ ᱢᱮᱱᱟᱜ ᱠᱚᱣᱟ, ᱩᱱᱠᱩ ᱠᱷᱟᱹᱞᱤ ᱜᱮ ᱚᱲᱟᱜ ᱨᱮᱠᱚ ᱛᱟᱦᱮᱱ ᱠᱟᱱᱟ ᱦᱟᱸᱜ, ᱠᱟᱹᱢᱤ ᱠᱚ ᱪᱟᱵᱟ ᱵᱟᱲᱟ ᱠᱟᱛᱮ ᱠᱚ ᱫᱩᱲᱩᱵ ᱠᱚᱜ ᱠᱟᱱᱟ᱾ ᱩᱱ ᱚᱠᱛᱚ ᱚᱠᱟ ᱞᱮᱠᱟ ᱟᱠᱚᱣᱟᱜ ᱠᱤᱪᱷᱩ ᱚᱱᱠᱟ ᱠᱟᱹᱢᱤ ᱠᱟᱹᱨᱫᱷᱟᱹᱱᱤ ᱵᱚᱱ ᱩᱫᱩᱜ ᱟᱠᱚᱣᱟ, ᱡᱟᱦᱟᱸᱛᱮ ᱵᱟᱝ ᱢᱤᱫ ᱵᱟᱨ ᱯᱩᱭᱥᱟᱹ ᱟᱠᱚ ᱴᱷᱮᱱ ᱦᱮᱡ ᱫᱟᱲᱮᱭᱟᱜ ᱢᱟ᱾ ᱮᱱᱠᱷᱟᱱ ᱱᱚᱜᱼᱚ ᱱᱚᱝᱠᱟᱱ ᱵᱩᱫᱽᱫᱷᱤ ᱫᱤᱥᱟᱹ ᱡᱩᱫᱤ ᱱᱩᱭ ᱡᱩᱢᱟᱹᱲ ᱢᱟᱹᱡᱷᱤ ᱵᱟᱵᱟ ᱟᱨ ᱡᱮᱥᱤᱥᱤᱴᱤ ᱠᱚ ᱠᱚᱨᱟᱣᱮᱫᱼᱟ, ᱚᱱᱟ ᱫᱚ ᱟᱹᱰᱤ ᱢᱟᱨᱟᱝ ᱥᱟᱨᱦᱟᱣᱟᱱ ᱟᱨ ᱟᱹᱰᱤ ᱨᱟᱹᱥᱠᱟᱹ ᱨᱮᱭᱟᱜ ᱜᱚᱨᱚᱵᱽ ᱞᱮᱠᱟᱱ ᱠᱟᱛᱷᱟ ᱠᱟᱱᱟ᱾ ᱛᱚ ᱜᱚᱢᱠᱮ, ᱱᱚᱰᱮ ᱟᱨ ᱚᱱᱠᱟᱱ ᱪᱮᱫ ᱞᱮᱠᱟᱱᱟᱜ ᱠᱟᱛᱷᱟ ᱠᱚ ᱞᱟᱹᱭ ᱥᱚᱫᱚᱨᱟᱜ ᱵᱚᱱᱟ, ᱚᱱᱟ ᱠᱚᱵᱤᱱ ᱞᱟᱹᱭ ᱧᱚᱜᱟ? ᱱᱚᱰᱮ ᱫᱚ ᱡᱮᱛᱮ ᱞᱮᱠᱟᱱᱟᱜ ᱠᱚ ᱞᱟᱹᱭ ᱠᱮᱜᱼᱟ᱾ ᱠᱟᱛᱷᱟ ᱫᱚ ᱦᱩᱭᱩᱜ ᱠᱟᱱᱟ, ᱡᱟᱦᱟᱸ ᱞᱮᱠᱟᱧ ᱢᱮᱛᱟ ᱵᱚᱱᱟ, ᱱᱤᱛᱚᱜ ᱡᱟᱦᱟᱸ ᱰᱷᱮᱨ ᱟᱵᱚ ᱦᱟᱴ ᱯᱟᱛᱟ ᱛᱟᱵᱚᱱ ᱦᱩᱭᱩᱜ ᱠᱟᱱᱟ, ᱯᱷᱩᱴᱵᱚᱞ ᱠᱷᱮᱞᱳᱸᱰ ᱪᱮ ᱜᱟᱛᱮᱜ ᱠᱟᱱ ᱛᱟᱵᱚᱱ ᱠᱟᱛᱷᱟ ᱫᱚ, ᱱᱚᱣᱟ ᱦᱚᱸ ᱵᱮᱥ ᱜᱮᱭᱟ᱾ ᱢᱮᱱᱠᱷᱟᱱ ᱠᱟᱛᱷᱟ ᱫᱚ ᱱᱚᱣᱟ ᱦᱩᱭᱩᱜ ᱠᱟᱱᱟ, ᱟᱢᱟᱜ ᱠᱮᱨᱤᱭᱟᱨ ᱨᱩᱯ ᱛᱮ ᱠᱚᱨᱟᱣ ᱢᱮ᱾ ᱡᱮ ᱟᱹᱛᱷᱟᱹᱲᱤ ᱜᱮ ᱡᱟᱦᱟᱸ ᱨᱮᱜᱮ ᱦᱩᱭᱩᱜ ᱠᱟᱱᱟ, ᱚᱱᱟ ᱫᱚ ᱠᱟᱹᱴᱤᱡ ᱵᱟᱹᱲᱤᱡᱚᱜ ᱠᱟᱱᱟ᱾ ᱱᱚᱜᱼᱚᱭ ᱡᱮ ᱦᱟᱸᱰᱮ ᱱᱟᱰᱮ ᱛᱮᱦᱮᱧ ᱡᱟᱦᱟᱸ ᱰᱤᱡᱮ ᱞᱟᱜᱽᱬᱮ ᱪᱮ ᱪᱷᱟᱯᱨᱟ ᱪᱷᱟᱹᱯᱨᱤ ᱮᱱᱮᱡ ᱵᱚᱱ ᱢᱮᱱᱮᱜᱼᱟ, ᱮᱱᱮᱡ ᱥᱮᱨᱮᱧ ᱦᱚᱸ ᱱᱟᱯᱟᱭᱟᱜ ᱠᱟᱱ ᱜᱮᱭᱟ, ᱢᱮᱱᱠᱷᱟᱱ ᱚᱱᱟᱴᱟᱜ ᱡᱤᱱᱤᱥ ᱟᱢ ᱠᱮᱨᱤᱭᱟᱨ ᱞᱮᱠᱟᱛᱮ ᱟᱹᱜᱩᱭ ᱢᱮ᱾ ᱟᱨ ᱱᱤᱛᱚᱜ ᱵᱷᱟᱨᱚᱛ ᱥᱚᱨᱠᱟᱨᱟᱜ ᱡᱟᱦᱟᱸ ᱱᱤᱭᱩ ᱮᱰᱩᱠᱮᱥᱚᱱ ᱯᱚᱞᱤᱥᱤ 2020 ᱨᱮ ᱱᱚᱣᱟ ᱠᱚᱦᱚᱸᱭ ᱥᱟᱢᱤᱞ ᱟᱠᱟᱫᱼᱟ, ᱮᱱᱠᱷᱟᱱ ᱵᱟᱹᱲᱤᱡ ᱡᱤᱱᱤᱥ ᱫᱚ ᱵᱟᱝ ᱠᱟᱱᱟ᱾ ᱢᱮᱱᱠᱷᱟᱱ ᱟᱢ ᱚᱱᱟᱴᱟᱜ ᱮᱡᱩᱠᱮᱥᱚᱱ ᱨᱮ ᱟᱹᱜᱩᱭ ᱢᱮ, ᱟᱢᱟᱜ ᱞᱟᱭᱤᱯᱷ ᱨᱮ ᱥᱮᱴᱮᱞᱰ ᱢᱮ, ᱡᱮ ᱵᱟᱝᱜᱮ ᱦᱟᱯᱮ ᱦᱟᱴ ᱯᱟᱛᱟ ᱨᱮ, ᱢᱟᱱᱮ, ᱯᱟᱛᱟ ᱦᱩᱭᱩᱜ ᱠᱟᱱᱟ, ᱤᱧ ᱫᱚ ᱚᱸᱰᱮ ᱜᱤᱧ ᱫᱚᱱᱟ ᱟᱨ ᱚᱸᱰᱮ ᱵᱷᱳᱨ ᱫᱚ ᱵᱟᱝᱜᱮ᱾ ᱢᱮᱱᱠᱷᱟᱱ ᱱᱚᱣᱟᱴᱟᱜ ᱡᱤᱱᱤᱥ ᱫᱚ ᱟᱢᱟᱜ ᱠᱮᱨᱤᱭᱟᱨ ᱨᱩᱯ ᱛᱮ ᱟᱹᱜᱩᱭ ᱢᱮ᱾ ᱤᱱᱟᱹ ᱠᱚᱨᱛᱮ ᱱᱚᱣᱟ ᱠᱚ ᱞᱟᱹᱭ ᱠᱮᱜᱼᱟ ᱡᱮ ᱡᱟᱦᱟᱸ ᱡᱮ ᱛᱮᱦᱮᱧ ᱢᱮᱴᱨᱤᱠ ᱠᱮᱜᱼᱟ ᱠᱚ ᱪᱮ ᱚᱞ ᱯᱟᱲᱦᱟᱜ ᱠᱟᱱᱟ ᱠᱚ, ᱩᱱᱠᱩ ᱚᱠᱟ ᱞᱮᱠᱟᱛᱮ ᱢᱟᱲᱟᱝ ᱥᱮᱫ ᱮᱢ ᱞᱟᱦᱟ ᱤᱫᱤ ᱠᱚᱣᱟ, ᱱᱚᱣᱟ ᱞᱟᱹᱞᱟᱹᱭ ᱦᱚᱲ ᱵᱟᱹᱱᱩᱜ ᱠᱚᱣᱟ᱾ ᱮᱱᱠᱷᱟᱱ ᱚᱱᱟ ᱡᱮᱱᱚ JCCT ᱢᱟᱫᱽᱫᱷᱚᱢ ᱛᱮ ᱠᱚ ᱞᱟᱹᱭ ᱟᱠᱚ ᱠᱟᱱᱟ, "ᱵᱟᱹᱵᱩ, ᱟᱢ ᱢᱟᱲᱟᱝ ᱥᱮᱫ ᱪᱮᱫ ᱵᱮᱱᱟᱜ ᱥᱟᱱᱟᱭᱮᱫ ᱢᱮᱭᱟ? ᱰᱚᱠᱴᱚᱨ ᱵᱮᱱᱟᱜ ᱥᱟᱱᱟᱭᱮᱫ ᱢᱮᱭᱟ, ᱤᱧᱡᱤᱱᱤᱭᱟᱨ ᱵᱮᱱᱟᱜ ᱥᱟᱱᱟᱭᱮᱫ ᱢᱮᱭᱟ, ᱟᱢ ᱠᱷᱤᱞᱟᱲᱤ ᱵᱮᱱᱟᱜ ᱥᱟᱱᱟᱭᱮᱫ ᱢᱮᱭᱟ, ᱪᱮ ᱨᱩᱥᱤᱠᱟ ᱵᱮᱱᱟᱜ ᱥᱟᱱᱟᱭᱮᱫ ᱢᱮᱭᱟ?" ᱮᱱᱠᱷᱟᱱ ᱦᱚᱨ ᱫᱤᱥᱟᱹ ᱚᱠᱟ ᱚᱠᱟ ᱞᱮᱠᱟᱛᱮᱢ ᱞᱟᱦᱟ ᱫᱟᱲᱮᱭᱟᱜᱼᱟ᱾ ᱤᱱᱟᱹ ᱠᱚᱛᱮ ᱱᱚᱣᱟ ᱦᱚᱸ ᱡᱟᱦᱟᱸ ᱠᱚ ᱤᱭᱟᱹ ᱠᱚ ᱠᱟᱱᱟ ᱡᱮ ᱚᱠᱟ ᱞᱮᱠᱟᱛᱮ ᱩᱫᱽᱫᱚᱢ ᱟᱵᱚᱱ, ᱢᱟᱱᱮ ᱵᱟᱹᱫᱽ ᱵᱟᱹᱭᱦᱟᱹᱲ ᱨᱮ ᱠᱟᱹᱢᱤ ᱛᱩᱞᱩᱡ ᱟᱨᱦᱚᱸ ᱮᱴᱟᱜᱟᱜ ᱪᱮᱫ ᱚᱱᱠᱟᱱ ᱪᱷᱚᱵᱤ ᱵᱚᱱ ᱠᱚᱨᱟᱣ ᱫᱟᱲᱮᱭᱟᱜᱼᱟ, ᱡᱟᱦᱟᱸᱛᱮ ᱟᱵᱚᱣᱟᱜ ᱢᱟᱱᱮ ᱢᱤᱫ ᱵᱟᱨ ᱯᱩᱭᱥᱟᱹ ᱦᱤᱡᱩᱜᱚᱜ ᱢᱟ ᱟᱨ ᱞᱟᱦᱟ ᱥᱮᱫ ᱵᱚᱱ ᱜᱚᱲᱚ ᱥᱚᱯᱚᱦᱚᱫ ᱦᱩᱭ ᱫᱟᱲᱮᱭᱟᱜ ᱢᱟ᱾ ᱮᱱᱠᱷᱟᱱ ᱚᱱᱟ ᱨᱮᱭᱟᱜ ᱥᱚᱨᱴ, ᱢᱤᱰᱤᱭᱟᱢ ᱟᱨ ᱞᱚᱝ ᱵᱟᱨᱭᱟ ᱯᱮᱭᱟ ᱛᱷᱚᱠ ᱨᱮᱠᱚ ᱦᱟᱹᱴᱤᱧ ᱟᱠᱟᱫᱼᱟ, ᱡᱮ ᱱᱚᱝᱠᱟ ᱱᱚᱝᱠᱟ ᱵᱚᱱ ᱠᱚᱨᱟᱣ ᱞᱮᱠᱷᱟᱱ ᱯᱟᱞᱮ ᱪᱚᱝ ᱟᱵᱚᱣᱟᱜ ᱱᱚᱣᱟ ᱡᱤᱵᱚᱱ ᱛᱟᱵᱚᱱ ᱦᱟᱸᱜ ᱱᱟᱭᱛᱮ ᱱᱟᱯᱟᱭ ᱛᱮ ᱱᱤᱨᱟᱹᱭ ᱛᱮ ᱦᱩᱭ ᱫᱟᱲᱮᱭᱟᱜᱼᱟ᱾ ᱟᱹᱰᱤ ᱥᱟᱨᱦᱟᱣ᱾ ᱟᱪᱪᱷᱟ ᱜᱚᱢᱠᱮ, ᱟᱨ ᱢᱤᱫ ᱠᱟᱛᱷᱟ ᱞᱤᱧ ᱠᱩᱞᱤ ᱵᱮᱱᱟ, ᱡᱮ ᱱᱚᱣᱟ ᱟᱵᱚ ᱥᱩᱨ ᱥᱟᱺᱜᱤᱧ ᱟᱹᱛᱩ ᱨᱤᱱ ᱢᱟᱹᱡᱷᱤ ᱵᱟᱵᱟ ᱠᱚ, ᱯᱟᱨᱜᱟᱱᱟ ᱵᱟᱵᱟ ᱠᱚ, ᱱᱩᱠᱩ ᱵᱟᱠᱚ ᱪᱮᱸᱜᱷᱟᱜ ᱠᱟᱱᱟ᱾ ᱛᱚ ᱱᱩᱠᱩ ᱤᱫᱤ ᱠᱟᱛᱮ ᱜᱮ ᱱᱟᱦᱟᱜ ᱛᱚ ᱟᱵᱚ ᱜᱤᱫᱽᱨᱟᱹ ᱦᱚᱸᱠᱚ ᱞᱟᱦᱟᱜ ᱛᱟᱵᱚᱱᱟ᱾ ᱛᱚ ᱱᱩᱠᱩ ᱢᱟᱹᱡᱷᱤ ᱵᱟᱵᱟ ᱠᱚ ᱪᱮᱫ ᱵᱤᱱ ᱥᱟᱸᱫᱮᱥ ᱵᱤᱱ ᱮᱢᱟ ᱠᱚᱣᱟ ᱚᱱᱠᱟᱱᱟᱜ? ᱫᱮᱠᱷᱚ, ᱪᱮᱸᱜᱷᱟᱜ ᱫᱚ ᱟᱞᱜᱟ ᱜᱮᱭᱟ᱾ ᱢᱤᱫᱴᱤᱡ ᱜᱮ ᱠᱟᱛᱷᱟ, ᱚᱱᱟ ᱫᱚ ᱦᱩᱭᱩᱜ ᱠᱟᱱᱟ ᱱᱚᱜᱼᱚᱭ ᱡᱮ ᱨᱟᱡᱽᱱᱤᱛᱤᱠ ᱟᱹᱨᱤ ᱟᱨ ᱥᱚᱢᱟᱡᱽ ᱟᱹᱨᱤ ᱟᱠᱚ ᱠᱚ ᱢᱤᱫ ᱴᱷᱮᱱ ᱟᱠᱟᱫᱼᱟ᱾ ᱨᱟᱡᱽᱱᱤᱛᱤᱠ ᱟᱹᱨᱤ ᱨᱮᱱ ᱡᱟᱦᱟᱸ ᱡᱮ ᱪᱟᱸᱰᱵᱚᱞ ᱨᱮᱠᱚ ᱥᱟᱵ ᱟᱠᱟᱱ ᱛᱟᱵᱚᱱᱟ ᱢᱟᱹᱡᱷᱤ ᱵᱟᱵᱟ ᱠᱚ, ᱚᱸᱰᱮ ᱠᱷᱚᱱ ᱥᱟᱦᱟ ᱦᱩᱭᱩᱜᱼᱟ᱾ ᱩᱱᱠᱩ ᱫᱚ ᱥᱚᱡᱷᱮ ᱥᱚᱡᱷᱮ ᱛᱟᱦᱮᱸ ᱦᱩᱭ ᱟᱠᱚᱣᱟ ᱥᱚᱢᱟᱡᱽ ᱟᱹᱨᱤ ᱨᱮ᱾ ᱥᱚᱢᱟᱡᱽ ᱟᱹᱨᱤ ᱨᱮᱫᱚ ᱪᱷᱚᱞ ᱵᱚᱞ ᱫᱚ ᱵᱟᱹᱱᱩᱜ ᱟᱹᱱᱤᱡ, ᱨᱟᱡᱽ ᱟᱹᱨᱤ ᱨᱮᱫᱚ ᱪᱷᱚᱞ ᱵᱚᱞ ᱢᱮᱱᱟᱜᱼᱟ᱾ ᱟᱨ ᱥᱚᱢᱟᱡᱽ ᱟᱹᱨᱤ ᱨᱮᱫᱚ ᱱᱟᱭᱛᱮ ᱱᱤᱨᱟᱹᱭᱛᱮ ᱥᱟᱶᱛᱮ ᱥᱟᱶ ᱥᱟᱶᱛᱮ ᱥᱟᱶᱛᱟ ᱵᱚᱱ ᱢᱮᱛᱟᱜᱟᱜ ᱠᱟᱱᱟ, ᱚᱱᱟ ᱡᱤᱱᱤᱥ ᱢᱮᱱᱟᱜᱼᱟ᱾ ᱮᱱᱠᱷᱟᱱ ᱡᱩᱫᱤ ᱟᱠᱚ ᱠᱚ ᱩᱭᱦᱟᱹᱨᱟ ᱡᱮ ᱟᱵᱚ ᱨᱟᱡᱽ ᱟᱹᱨᱤ ᱪᱷᱟᱲᱟ ᱠᱟᱛᱮᱫ ᱥᱚᱢᱟᱡᱽ ᱟᱹᱨᱤ ᱨᱮᱵᱚᱱ ᱪᱟᱞᱟᱜᱼᱟ ᱟᱨ ᱦᱤᱥᱟᱹ ᱱᱤᱥᱟᱹ ᱨᱤᱥᱟᱹ ᱠᱷᱚᱱ ᱠᱚ ᱥᱟᱦᱟᱜ ᱢᱟ, ᱮᱱᱠᱷᱟᱱ ᱜᱮ ᱟᱵᱚ ᱵᱚᱱ ᱞᱟᱦᱟ ᱫᱟᱲᱮᱭᱟᱜᱼᱟ᱾ ᱟᱫᱚ ᱥᱟᱱᱟᱢ ᱢᱟᱹᱡᱷᱤ ᱵᱟᱵᱟ ᱠᱚᱴᱷᱮᱱ ᱤᱧ ᱫᱚ ᱱᱤᱱᱟᱹᱜ ᱜᱤᱧ ᱢᱮᱛᱟ ᱵᱚᱱᱟ ᱛᱟᱵᱚᱱ, ᱡᱟᱦᱟᱸ ᱞᱮᱠᱟ ᱛᱮᱦᱮᱧ ᱱᱩᱭ ᱡᱷᱩᱢᱟᱹᱲ ᱨᱤᱱᱤᱡ ᱢᱟᱹᱡᱷᱤ ᱵᱟᱵᱟᱭ ᱦᱚᱨᱮ ᱩᱫᱩᱜ ᱟᱠᱟᱫ ᱵᱚᱱᱟ, ᱱᱚᱝᱠᱟ ᱠᱟᱹᱴᱤᱡ ᱟᱯᱮ ᱦᱚᱸ ᱫᱤᱥ ᱦᱩᱫᱤᱥ ᱛᱟᱵᱚᱱ ᱯᱮ᱾ ᱟᱨ ᱜᱚᱴᱟ ᱨᱤᱱ ᱫᱚ ᱵᱟᱝ ᱨᱮᱦᱚᱸ ᱠᱚᱢ ᱥᱮ ᱠᱚᱢ ᱟᱯᱮ ᱟᱹᱛᱩ ᱚᱲᱟᱜ ᱨᱤᱱ ᱜᱤᱫᱟᱹᱨ ᱯᱤᱫᱟᱹᱨ, ᱮᱨᱟ ᱩᱨᱩ, ᱥᱟᱱᱟᱢ ᱠᱚ ᱟᱯᱮ ᱥᱟᱶ ᱥᱟᱶᱛᱮ ᱥᱩᱛᱩᱜ ᱠᱚᱯᱮ᱾ ᱟᱵᱚ ᱥᱟᱱᱛᱟᱲ ᱫᱚ ᱱᱚᱝᱠᱟᱜ ᱠᱟᱱᱟ ᱛᱚ, ᱠᱩᱲᱤ ᱫᱚ ᱵᱷᱤᱱᱟᱹ, ᱟᱨ ᱠᱚᱲᱟ ᱫᱚ ᱵᱷᱤᱱᱟᱹ, ᱱᱚᱝᱠᱟ ᱠᱚ ᱟᱹᱜᱩ ᱟᱠᱟᱫᱼᱟ᱾ ᱢᱚᱱᱮ ᱨᱮ ᱛᱟᱠᱚ ᱱᱚᱣᱟ ᱟᱨ ᱟᱹᱭᱫᱟᱹᱨᱤ ᱛᱟᱠᱚ ᱯᱮᱨᱮᱡ ᱪᱟᱵᱟ ᱟᱠᱟᱱᱟ, ᱴᱷᱮᱢᱯᱮ ᱟᱠᱟᱱᱟ ᱠᱚ᱾ ᱛᱮᱦᱮᱧ ᱱᱮᱛᱟᱨᱟᱜ ᱥᱚᱥᱱᱚᱜ ᱡᱩᱜᱽ ᱨᱮᱫᱚ ᱱᱚᱝᱠᱟ ᱫᱚ ᱵᱟᱭ ᱜᱟᱱᱚᱜᱚᱜᱼᱟ ᱡᱮ ᱠᱚᱲᱟ ᱠᱩᱲᱤ ᱢᱤᱫ ᱫᱷᱟᱣ ᱛᱮᱵᱚᱱ ᱞᱟᱦᱟᱜᱼᱟ, ᱥᱟᱶ ᱥᱟᱶ ᱛᱮᱵᱚᱱ ᱜᱟᱯᱟᱞᱢᱟᱨᱟᱜᱼᱟ ᱟᱨ ᱥᱟᱶ ᱥᱟᱶ ᱛᱮᱵᱚᱱ ᱠᱟᱹᱢᱤᱭᱟ, ᱡᱟᱦᱟᱸ ᱟᱵᱚ ᱥᱟᱱᱛᱟᱲ ᱨᱮ ᱢᱮᱱᱟᱜᱼᱟ᱾ ᱢᱮᱱᱠᱷᱟᱱ ᱱᱩᱠᱩ ᱫᱚ ᱠᱟᱹᱢᱤ ᱨᱮᱫᱚ ᱠᱚ ᱥᱟᱶ ᱥᱟᱶᱛᱮᱜᱼᱟ, ᱟᱨ ᱵᱟᱠᱷᱟᱱ ᱡᱟᱦᱟᱸ ᱛᱤᱥ ᱦᱟᱸᱜ ᱵᱮᱥ ᱠᱟᱹᱢᱤ ᱪᱮ ᱟᱪᱟᱨ ᱨᱮ ᱵᱤᱪᱟᱹᱨ ᱨᱮᱫᱚ ᱠᱚ ᱮᱠᱞᱟ ᱮᱠᱞᱟᱜᱼᱟ᱾ ᱚᱱᱠᱟ ᱵᱟᱝ ᱠᱟᱛᱮ ᱛᱮᱦᱮᱧ ᱫᱚ ᱢᱤᱫ ᱛᱮ ᱥᱟᱯᱟᱵ ᱠᱟᱛᱮ ᱠᱚᱲᱟ ᱠᱩᱲᱤ ᱦᱟᱲᱟᱢ ᱵᱩᱰᱷᱤ ᱞᱟᱦᱟ ᱦᱩᱭᱩᱜᱼᱟ᱾ ᱟᱨ ᱦᱤᱥᱟᱹ ᱨᱤᱥᱟᱹ ᱱᱤᱥᱟᱹ ᱱᱚᱣᱟᱴᱟᱜ ᱵᱟᱹᱜᱤ ᱦᱩᱭᱩᱜᱚᱜᱼᱟ᱾ ᱟᱨ ᱦᱩᱰᱤᱧ ᱴᱷᱮᱱ ᱠᱷᱚᱱ ᱪᱮᱫᱚᱜ ᱦᱩᱭᱩᱜᱚᱜᱼᱟ, ᱟᱨ ᱦᱟᱲᱟᱢ ᱫᱩᱲᱩᱢ ᱴᱷᱮᱱ ᱠᱷᱚᱱ ᱪᱮᱫᱚᱜ ᱦᱩᱭᱩᱜᱼᱟ᱾ ᱱᱚᱣᱟ ᱫᱚ ᱟᱞᱚᱵᱚᱱ ᱢᱮᱱ ᱢᱟ ᱡᱮ ᱤᱧ ᱜᱮ ᱢᱟᱦᱟᱝ ᱯᱚᱱᱰᱤᱛ ᱠᱟᱹᱱᱟᱹᱧ᱾ ᱪᱮᱫᱚᱜ ᱫᱚ ᱢᱟᱱᱮ ᱵᱟᱠᱚ, ᱡᱟᱦᱟᱸ ᱛᱤᱱ ᱵᱷᱳᱨ ᱡᱤᱵᱚᱱ ᱛᱟᱦᱮᱱᱟ ᱩᱱ ᱵᱷᱳᱨ ᱪᱮᱫᱚᱜ ᱪᱮᱯᱮᱫᱚᱜ ᱨᱮᱭᱟᱜ ᱦᱚᱨ ᱛᱟᱦᱮᱱ ᱞᱟᱹᱠᱛᱤ ᱠᱟᱱᱟ᱾ ᱟᱹᱰᱤ ᱟᱹᱰᱤ ᱥᱟᱨᱦᱟᱣ, ᱟᱹᱰᱤ ᱟᱹᱰᱤ ᱱᱟᱯᱟᱭ ᱠᱟᱛᱷᱟ ᱵᱤᱱ ᱞᱟᱹᱭ ᱠᱮᱜᱼᱟ᱾ ᱛᱚ ᱴᱷᱤᱠ ᱜᱮᱭᱟ, ᱢᱟ ᱛᱚᱠᱷᱟᱱ ᱡᱚᱦᱟᱨ ᱜᱮ᱾ ᱢᱟ ᱟᱹᱫᱤᱢ ᱢᱟᱨᱥᱟᱞ ᱨᱮ ᱡᱟᱦᱟᱸ ᱛᱤᱱᱟᱹᱜ ᱜᱮ ᱧᱮᱧᱮᱞᱤᱭᱟᱹ ᱨᱩᱥᱤᱠᱟ ᱠᱚ ᱢᱮᱱᱟᱜ ᱯᱮᱭᱟ, ᱥᱟᱱᱟᱢ ᱵᱚᱭᱦᱟ ᱢᱤᱥᱤ ᱠᱚᱧ ᱟᱨᱫᱟᱥ, ᱢᱟ ᱟᱯᱮ ᱦᱚᱸ ᱱᱚᱣᱟᱴᱟᱜ ᱥᱟᱨᱦᱟᱣᱟᱜ ᱛᱟᱵᱚᱱ ᱯᱮ᱾ ᱛᱮᱦᱮᱧ ᱡᱟᱦᱟᱸ ᱞᱮᱠᱟ ᱱᱩᱠᱩ ᱟᱵᱚᱨᱮᱱ ᱠᱚᱲᱟ ᱟᱨ ᱠᱩᱲᱤ ᱠᱚ ᱟᱵᱚᱣᱟᱜ ᱟᱲᱟᱝ ᱛᱮ ᱟᱯᱮᱭᱟᱜ ᱞᱩᱛᱩᱨ ᱦᱟᱹᱵᱤᱡ ᱪᱟᱞᱟᱜᱚᱜ ᱠᱟᱱᱟ ᱠᱚ, ᱠᱟᱹᱢᱤ ᱠᱟᱱᱟ, ᱱᱚᱝᱠᱟ ᱜᱮ ᱟᱨᱦᱚᱸ ᱟᱯᱮ ᱦᱚᱸ ᱞᱟᱦᱟ ᱦᱤᱡᱩᱜ ᱯᱮ᱾ ᱢᱟ ᱥᱟᱱᱟᱢ ᱠᱚ ᱡᱚᱦᱟᱨ᱾ ᱛᱚ ᱜᱟᱛᱮ ᱠᱚ, ᱱᱚᱜᱼᱚ ᱱᱚᱝᱠᱟ ᱵᱚᱱ ᱟᱸᱡᱚᱢ ᱠᱮᱜᱼᱟ ᱱᱟᱦᱟᱜ, ᱟᱨ ᱜᱚᱢᱠᱮ ᱡᱟᱦᱟᱸ ᱟᱹᱰᱤ ᱱᱟᱯᱟᱭ ᱱᱟᱯᱟᱭ ᱠᱟᱛᱷᱟᱭ ᱞᱟᱹᱭ ᱠᱮᱫ ᱛᱟᱵᱚᱱᱟ᱾ ᱛᱚ ᱥᱟᱱᱟᱢ ᱠᱚ ᱱᱚᱝᱠᱟ ᱜᱮ ᱡᱮᱢᱚᱱ ᱵᱚᱱ ᱪᱤᱨᱜᱟᱹᱞᱚᱜ ᱢᱟ ᱟᱨ ᱞᱟᱦᱟ ᱥᱮᱫ ᱵᱚᱱ ᱪᱟᱞᱟᱜ ᱢᱟ᱾ ᱢᱟ ᱮᱱᱠᱷᱟᱱ ᱥᱟᱱᱟᱢ ᱠᱚ ᱡᱚᱦᱟᱨ᱾